कहते हैं कुछ लोग चले जाते हैं। धीरे धीरे आदमी जो है जागरूक हो रहा है। संस्कृति हम लोग को बहुत 9 ᱟᱜᱚᱥᱴ ᱟᱹᱫᱤᱵᱟᱹᱥᱤ, ᱵᱤᱥᱥᱚ ᱟᱹᱫᱤᱵᱟᱹᱥᱤ᱾ ᱛᱤᱦᱤᱧ ᱫᱚ ᱪᱮᱫ ᱫᱤᱵᱚᱥ ᱵᱚᱱ ᱢᱟᱱᱟᱣ ᱮᱫᱟ? 9 ᱟᱜᱚᱥᱴ ᱵᱚᱱ ᱢᱟᱱᱟᱣ ᱮᱫᱟ᱾ ᱛᱤᱦᱤᱧ ᱫᱚ ᱱᱚᱣᱟ ᱫᱚ ᱪᱮᱫ ᱫᱤᱱ ᱠᱟᱱᱟ ᱵᱟᱲᱟᱭ ᱜᱮᱭᱟᱢ? ᱪᱮᱫ ᱫᱤᱱ ᱠᱟᱱᱟ? ᱜᱚᱢᱠᱮ ᱠᱚ, ᱟᱯᱮ ᱥᱟᱢᱟᱝ ᱨᱮ ᱱᱚᱜᱼᱚᱭ ᱡᱟᱦᱟᱸ ᱵᱷᱤᱰᱤᱭᱳ ᱦᱤᱡᱩᱜ ᱠᱟᱱᱟ ᱱᱟᱦᱟᱜ, ᱱᱚᱜᱼᱚᱭ ᱦᱮᱡ ᱮᱱᱟ, ᱟᱯᱮ ᱯᱮ ᱧᱮᱞᱟ᱾ ᱱᱤᱭᱟᱹ ᱵᱷᱤᱰᱤᱭᱳ ᱧᱮᱞ ᱯᱮ, ᱟᱨ ᱟᱢᱮᱢ ᱧᱮᱞᱮᱫ ᱠᱟᱱ ᱟᱢᱟᱜ ᱢᱳᱵᱟᱭᱤᱞ ᱨᱮ ᱡᱟᱦᱟᱸ ᱠᱚ ᱵᱷᱤᱰᱤᱭᱳᱢ ᱧᱮᱞ ᱟᱠᱟᱫ, ᱦᱳᱭ, ᱚᱱᱟ ᱵᱷᱤᱰᱤᱭᱳ ᱨᱮᱭᱟᱜ ᱠᱟᱛᱷᱟ ᱜᱤᱧ ᱢᱮᱱᱮᱫᱼᱟ, ᱡᱟᱦᱟᱸ ᱵᱷᱤᱰᱤᱭᱳ ᱨᱮᱭᱟᱜ ᱠᱟᱛᱷᱟ ᱫᱚ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱨᱮ ᱡᱟᱦᱟᱸ ᱠᱚ ᱵᱷᱤᱰᱤᱭᱳᱢ ᱧᱮᱞ ᱟᱠᱟᱫ, ᱟᱭᱢᱟ ᱡᱟᱭᱜᱟ ᱨᱮ ᱟᱭᱢᱟ ᱞᱮᱠᱟᱱᱟᱜ ᱵᱷᱤᱰᱤᱭᱳᱢ ᱧᱮᱞ ᱟᱠᱟᱫᱼᱟ᱾ ᱚᱠᱟ ᱡᱟᱭᱜᱟ ᱨᱮᱫᱚ ᱥᱴᱮᱡᱽ ᱪᱮᱛᱟᱱ ᱨᱮ ᱢᱚᱡᱽ ᱜᱮ ᱥᱟᱡᱽ ᱥᱟᱯᱲᱟᱜ ᱟᱠᱚ ᱟᱨ ᱠᱚ ᱵᱷᱟᱥᱚᱱᱮᱫ ᱠᱟᱱᱟ, ᱟᱹᱰᱤ ᱢᱚᱡᱽ ᱢᱚᱡᱽ ᱠᱟᱛᱷᱟ ᱠᱚ ᱞᱟᱹᱭ ᱥᱚᱫᱚᱨᱮᱫ ᱠᱟᱱᱟ᱾ ᱚᱠᱟ ᱡᱟᱭᱜᱟ ᱨᱮᱫᱚ ᱩᱱᱟᱹᱜ ᱢᱚᱡᱽ ᱠᱚ ᱥᱟᱯᱲᱟᱣ ᱠᱟᱫᱟ, ᱩᱱᱟᱹᱜ ᱢᱚᱡᱽ ᱠᱚ ᱥᱟᱯᱲᱟᱣ ᱠᱟᱫᱟ, ᱟᱨ ᱮᱱᱮᱡ ᱦᱚᱸ ᱩᱱᱟᱹᱜ ᱪᱮᱦᱨᱟ ᱠᱚ ᱮᱱᱮᱡᱚᱜ ᱠᱟᱱᱟ ᱡᱮ ᱢᱚᱱᱮ ᱦᱩᱭᱩᱜ ᱠᱟᱱᱟ ᱚᱱᱟ ᱥᱩᱨ ᱨᱮ ᱤᱧ ᱛᱟᱦᱮᱸ ᱠᱚᱜ ᱠᱷᱟᱡ ᱦᱩᱱᱟᱹᱝ ᱤᱧ ᱦᱚᱸᱧ ᱪᱟᱞᱟᱣ ᱠᱚᱜᱼᱟ, ᱚᱱᱠᱟ ᱟᱢ ᱦᱚᱸᱢ ᱜᱩᱱᱟᱹᱱᱚᱜ ᱠᱟᱱᱟ᱾ ᱦᱳᱭ, ᱱᱚᱣᱟ ᱞᱟᱹᱜᱤᱫ ᱛᱮᱜᱤᱧ ᱢᱮᱱᱮᱫ ᱠᱟᱱᱟ, ᱚᱱᱟ ᱠᱚ ᱡᱟᱭᱜᱟ ᱨᱮᱫᱚ ᱩᱱᱟᱹᱜ ᱜᱟᱱ ᱴᱟᱠᱟ ᱜᱮᱠᱚ ᱠᱷᱚᱨᱪᱟ ᱟᱠᱟᱫᱟ᱾ ᱟᱢ ᱟᱨ ᱤᱧ ᱞᱮᱠᱟᱱ ᱦᱚᱲ ᱜᱮ ᱪᱟᱸᱫᱟ ᱠᱟᱞᱮᱠᱥᱚᱱ ᱠᱟᱛᱮ ᱞᱟᱠᱷ ᱞᱟᱠᱷ ᱴᱟᱠᱟ ᱚᱱᱟ ᱠᱚ ᱡᱟᱭᱜᱟ ᱨᱮᱠᱚ ᱞᱟᱜᱟᱣ ᱟᱠᱟᱫᱼᱟ, ᱛᱚᱵᱮ ᱟᱹᱱᱤᱡ ᱜᱮ ᱚᱱᱟ ᱪᱚᱨᱚᱠ ᱟᱨ ᱪᱮᱦᱨᱟ ᱟᱨ ᱱᱟᱯᱟᱭ ᱧᱮᱞᱚᱜᱚᱜ ᱠᱟᱱᱟ᱾ ᱚᱱᱟ ᱥᱚᱸᱜᱮ ᱥᱚᱸᱜᱮ ᱛᱮ ᱱᱟᱯᱟᱭ ᱵᱩᱫᱽᱫᱷᱤᱭᱟᱱ ᱦᱚᱲ ᱦᱚᱸ ᱢᱮᱱᱟᱜ ᱟᱠᱟᱫ ᱠᱚᱣᱟ, ᱛᱚᱵᱮ ᱟᱹᱱᱤᱡ ᱜᱮ ᱱᱟᱯᱟᱭ ᱧᱮᱞᱚᱜᱚᱜ ᱠᱟᱱᱟ᱾ ᱪᱮᱦᱨᱟ ᱵᱩᱫᱽᱫᱷᱤᱭᱟᱱ ᱦᱚᱲ ᱢᱮᱱᱟᱜ ᱟᱠᱟᱫ ᱠᱚᱣᱟ, ᱢᱚᱡᱽ ᱠᱟᱹᱢᱤᱭᱟᱱ ᱦᱚᱲ ᱦᱚᱸ ᱢᱮᱱᱟᱜ ᱟᱠᱟᱫ ᱠᱚᱣᱟ, ᱚᱱᱟ ᱛᱮᱜᱮ ᱚᱸᱰᱮ ᱫᱚ ᱢᱚᱡᱽ ᱪᱮᱦᱨᱟ ᱪᱚᱨᱚᱠ ᱦᱚᱸ ᱧᱮᱞᱚᱜ ᱠᱟᱱᱟ᱾ ᱢᱮᱱᱠᱷᱟᱱ ᱱᱤᱛᱚᱜ ᱡᱟᱦᱟᱸ ᱟᱢᱮᱢ ᱧᱮᱞᱮᱫ ᱠᱟᱱ ᱱᱚᱜᱼᱚ ᱱᱚᱣᱟ ᱵᱷᱤᱰᱤᱭᱳ, ᱱᱚᱣᱟ ᱵᱷᱤᱰᱤᱭᱳ ᱨᱮᱭᱟᱜ ᱫᱚ ᱮᱠᱫᱚᱢ ᱯᱩᱨᱟᱹ ᱟᱛᱳ ᱰᱤᱦᱟᱹᱛᱮᱢ ᱢᱮᱱ ᱫᱟᱲᱮᱭᱟᱜᱼᱟ, ᱮᱠᱫᱚᱢ ᱟᱛᱳ ᱰᱤᱦᱟᱹᱛᱮᱢ ᱢᱮᱱ ᱫᱟᱲᱮᱭᱟᱜᱼᱟ, ᱮᱠᱫᱚᱢ ᱟᱛᱳ ᱢᱩᱪᱟᱹᱫ ᱞᱮᱠᱟ ᱦᱚᱸᱢ ᱢᱮᱱ ᱫᱟᱲᱮᱭᱟᱜᱼᱟ᱾ ᱟᱛᱳ ᱠᱷᱚᱱ ᱟᱛᱳ, ᱟᱛᱳ ᱠᱷᱚᱱ ᱟᱛᱳ, ᱮᱠᱫᱚᱢ ᱱᱚᱝᱠᱟᱱ ᱡᱟᱭᱜᱟ ᱨᱮᱢ ᱢᱮᱱ ᱫᱟᱲᱮᱭᱟᱜᱼᱟ, ᱮᱠᱫᱚᱢ ᱦᱚᱲ ᱠᱚ ᱢᱮᱱ ᱞᱮᱠᱟ ᱮᱠᱫᱚᱢ ᱜᱟᱰᱟ ᱟᱲᱮ ᱰᱷᱤᱯ ᱨᱮᱜᱮ ᱦᱚᱲᱟᱜ ᱚᱲᱟᱜ ᱫᱚ, ᱴᱷᱤᱠ ᱚᱱᱠᱟ ᱜᱮᱢ ᱢᱮᱱ ᱫᱟᱲᱮᱭᱟᱜᱼᱟ ᱡᱮ ᱱᱚᱣᱟ ᱫᱚ ᱢᱚᱦᱟᱱᱚᱫᱤ ᱢᱮᱱᱟᱜᱼᱟ, ᱢᱚᱦᱟᱱᱚᱫᱤ ᱜᱟᱰᱟ ᱠᱷᱚᱱ ᱪᱮᱛᱟᱱ ᱨᱮᱜᱮ ᱢᱮᱱᱟᱜᱼᱟ ᱱᱤᱭᱟᱹ ᱱᱚᱜᱼᱚᱭ ᱡᱟᱦᱟᱸ ᱯᱮ ᱧᱮᱞᱮᱫ ᱠᱟᱱ᱾ ᱦᱚᱲ ᱠᱚ ᱠᱚᱢᱟᱣ ᱜᱮᱭᱟ, ᱢᱮᱱᱠᱷᱟᱱ ᱠᱩᱨᱩᱢᱩᱴᱩ ᱫᱚᱠᱚ ᱫᱚᱦᱚ ᱟᱠᱟᱫᱼᱟ᱾ ᱱᱚᱜᱼᱚᱭ ᱱᱤᱭᱟᱹ ᱵᱟᱨ ᱜᱮ ᱱᱩᱠᱩ 2026 ᱥᱟᱞ ᱨᱮᱭᱟᱜ ᱱᱤᱭᱟᱹ 9 ᱟᱜᱚᱥᱴ ᱨᱮᱜᱮ ᱱᱩᱠᱩ ᱫᱚ ᱯᱨᱚᱛᱷᱚᱢ ᱵᱟᱨ ᱵᱤᱥᱥᱚ ᱟᱹᱫᱤᱵᱟᱹᱥᱤ ᱫᱤᱵᱚᱥ ᱠᱚ ᱢᱟᱱᱟᱣ ᱮᱫᱟ᱾ ᱱᱚᱣᱟ ᱡᱟᱭᱜᱟ ᱨᱮᱭᱟᱜ ᱧᱩᱛᱩᱢ ᱡᱟᱦᱟᱸ ᱯᱮ ᱧᱮᱞᱮᱫ ᱠᱟᱱ ᱥᱮ, ᱱᱚᱣᱟ ᱡᱟᱭᱜᱟ ᱨᱮᱭᱟᱜ ᱧᱩᱛᱩᱢ ᱦᱩᱭᱩᱜ ᱠᱟᱱᱟ ᱟᱨᱨᱟᱵᱟᱲᱤ᱾ ᱱᱤᱭᱟᱹ ᱟᱨᱨᱟᱵᱟᱲᱤ ᱟᱛᱳ ᱨᱮᱭᱟᱜ ᱧᱩᱛᱩᱢ ᱠᱟᱱᱟ᱾ ᱟᱨ ᱱᱚᱣᱟ ᱟᱛᱳ ᱥᱩᱨ ᱨᱮᱜᱮ ᱛᱷᱟᱱᱟ ᱢᱮᱱᱟᱜᱼᱟ, ᱡᱟᱦᱟᱸ ᱛᱷᱟᱱᱟ ᱫᱚ ᱟᱨᱨᱟᱵᱟᱲᱤ ᱛᱷᱟᱱᱟ ᱦᱚᱸᱠᱚ ᱢᱮᱛᱟᱜ ᱠᱟᱱᱟ᱾ ᱟᱨ ᱡᱚᱛᱚ ᱠᱷᱚᱱ ᱤᱢᱯᱚᱨᱴᱮᱱᱴ ᱡᱟᱦᱟᱸ ᱢᱮᱱᱟᱜᱼᱟ, ᱡᱮ ᱢᱤᱫᱴᱮᱱ ᱠᱨᱤᱥᱤ ᱠᱚᱞᱮᱡᱽ ᱢᱮᱱᱟᱜᱼᱟ᱾ ᱱᱚᱣᱟ ᱠᱨᱤᱥᱤ ᱠᱚᱞᱮᱡᱽ, ᱦᱮᱸ, ᱵᱤᱦᱟᱨ ᱨᱮᱭᱟᱜ ᱠᱨᱤᱥᱤ ᱠᱚᱞᱮᱡᱽ, ᱤᱭᱩᱱᱤᱵᱷᱟᱨᱥᱤᱴᱤ ᱠᱟᱱᱟ᱾ ᱦᱮᱸ, ᱟᱨ ᱯᱚᱧᱪᱟᱭᱮᱛ ᱫᱚ ᱦᱩᱭᱩᱜ ᱠᱟᱱᱟ ᱨᱟᱭᱯᱩᱨ᱾ ᱱᱚᱣᱟ ᱫᱚ ᱯᱩᱴᱷᱤᱭᱟᱹ ᱛᱷᱟᱱᱟ ᱨᱮ ᱯᱟᱲᱟᱜ ᱠᱟᱱᱟ᱾ ᱵᱞᱚᱠ ᱫᱚ ᱯᱩᱴᱷᱤᱭᱟᱹ ᱨᱮ ᱯᱟᱲᱟᱜ ᱠᱟᱱᱟ, ᱢᱟᱱᱮ ᱟᱨᱨᱟᱵᱟᱲᱤ ᱛᱷᱟᱱᱟ᱾ ᱟᱨ ᱡᱮᱞᱟ ᱫᱚ ᱠᱤᱥᱟᱱᱜᱚᱸᱡᱽ, ᱵᱤᱦᱟᱨ ᱱᱚᱣᱟ ᱫᱚ ᱠᱟᱱᱟ᱾ ᱟᱫᱚ ᱵᱤᱦᱟᱨ ᱨᱮᱭᱟᱜ ᱱᱚᱣᱟ ᱯᱮ ᱧᱮᱞᱮᱫ ᱠᱟᱱᱟ ᱥᱮ, ᱛᱚ ᱟᱹᱰᱤᱜᱟᱱ ᱟᱛᱳ ᱱᱚᱝᱠᱟ ᱢᱮᱱᱟᱜᱼᱟ ᱡᱟᱦᱟᱸ ᱫᱚ ᱱᱤᱛ ᱫᱷᱟᱹᱵᱤᱡ ᱨᱮᱦᱚᱸ 9 ᱟᱜᱚᱥᱴ ᱡᱮ ᱵᱤᱥᱥᱚ ᱟᱹᱫᱤᱵᱟᱹᱥᱤ ᱫᱤᱵᱚᱥ ᱠᱟᱱ, ᱱᱚᱣᱟ ᱫᱚ ᱵᱟᱝ ᱠᱚ ᱵᱟᱰᱟᱭᱟ᱾ ᱢᱮᱱᱠᱷᱟᱱ ᱛᱮᱦᱮᱧ ᱱᱩᱠᱩ ᱱᱚᱰᱮᱱ ᱟᱨᱨᱟᱵᱟᱲᱤ ᱨᱮᱱ ᱦᱚᱲ ᱟᱨ ᱯᱩᱴᱷᱤᱭᱟᱹ ᱵᱞᱚᱠ ᱨᱮ ᱢᱤᱫᱴᱮᱱ ᱠᱚᱢᱤᱴᱤ ᱠᱚ ᱛᱮᱭᱟᱨ ᱟᱠᱟᱫᱟ, ᱡᱟᱦᱟᱸ ᱫᱚ ᱟᱹᱫᱤᱵᱟᱹᱥᱤ ᱭᱩᱵᱟ ᱥᱚᱝᱜᱚᱴᱷᱚᱱ ᱠᱚ ᱛᱮᱭᱟᱨ ᱟᱠᱟᱫᱟ᱾ ᱱᱩᱠᱩ ᱠᱚ ᱡᱩᱣᱟᱹᱱ ᱠᱚᱲᱟ ᱠᱚ ᱢᱤᱞᱟᱹᱣ ᱠᱟᱛᱮ, ᱱᱩᱠᱩ ᱜᱚᱢᱠᱮ ᱠᱚ ᱛᱟᱠᱚ ᱠᱟᱛᱷᱟ ᱠᱚ ᱡᱩᱨᱤ ᱠᱟᱛᱮ ᱛᱮᱦᱮᱧ ᱱᱚᱣᱟ ᱨᱟᱭᱯᱩᱨ ᱯᱚᱧᱪᱟᱭᱮᱛ ᱨᱮ ᱱᱚᱣᱟ ᱵᱤᱥᱥᱚ ᱟᱹᱫᱤᱵᱟᱹᱥᱤ ᱫᱤᱵᱚᱥ ᱨᱮᱭᱟᱜ ᱪᱮᱦᱨᱟ ᱠᱚ ᱩᱫᱩᱜ ᱟᱫ ᱠᱚᱣᱟ ᱱᱚᱣᱟ ᱯᱚᱧᱪᱟᱭᱮᱛ ᱮᱞᱟᱠᱟ ᱨᱮᱱ ᱦᱚᱲ, ᱱᱚᱣᱟ ᱨᱟᱭᱯᱩᱨ ᱯᱚᱧᱪᱟᱭᱮᱛ ᱮᱞᱟᱠᱟ ᱨᱮᱱ ᱦᱚᱲ ᱟᱨ ᱱᱚᱣᱟ ᱯᱩᱴᱷᱤᱭᱟᱹ ᱵᱞᱚᱠ ᱨᱮᱱ ᱦᱚᱲ, ᱠᱤᱥᱟᱱᱜᱚᱸᱡᱽ ᱡᱮᱞᱟ ᱨᱮᱱ ᱦᱚᱲ ᱠᱚ ᱩᱫᱩᱜ ᱟᱫ ᱠᱚᱣᱟ ᱡᱮ ᱵᱟᱝ, ᱟᱵᱚ ᱟᱹᱫᱤᱵᱟᱹᱥᱤ ᱠᱟᱱᱟ ᱵᱚᱱ, ᱵᱤᱥᱥᱚ ᱟᱹᱫᱤᱵᱟᱹᱥᱤ ᱫᱤᱵᱚᱥ ᱠᱚ ᱢᱟᱱᱟᱣ ᱨᱮᱭᱟᱜ ᱞᱟᱹᱠᱛᱤ ᱢᱮᱱᱟᱜᱼᱟ᱾ ᱫᱮᱞᱟ ᱮᱱᱠᱷᱟᱱ ᱟᱵᱚ ᱱᱚᱣᱟ ᱡᱟᱦᱟᱸ ᱛᱷᱟᱱᱟ ᱢᱮᱱᱟᱜᱼᱟ, ᱟᱨᱟᱵᱟᱲᱤ ᱛᱷᱟᱱᱟ ᱨᱮᱱ ᱯᱩᱞᱤᱥ ᱚᱯᱷᱤᱥᱟᱨᱟᱜ ᱠᱟᱛᱷᱟ ᱵᱚᱱ ᱟᱸᱡᱚᱢᱟ᱾ हम लोग का संस्कृति यही है, धीरे धीरे भूल रहे थे, अब कुछ जो है धीरे धीरे आदमी जो है जागरूक हो रहा है। अब इस आदिवासी दिवस में हम लोग को ऐसे ही रहना है और जागरूक करते रहना है, करना है। और विशेष संस्कृति हम लोग को बहुत अच्छी लगी यहाँ का, आराबाड़ी थाना प्रांगण का अच्छा लगा। और सब हर प्रत्येक अथी में ये सब होना चाहिए, जिससे बाल बच्चा जो है अपना जागरूक देख कर ही कोई चीज सीखते हैं। और हम ही लोग जो सो जाएंगे तो फिर बाल बच्चा नहीं सीख पाएगा, इसलिए अच्छी बात है, बहुत अच्छा बात है। धन्यवाद। ᱟᱸᱡᱚᱢ ᱠᱮᱫ ᱛᱟᱭᱟ ᱯᱮ ᱯᱩᱞᱤᱥ ᱚᱯᱷᱤᱥᱟᱨᱟᱜ ᱠᱟᱛᱷᱟ, ᱱᱚᱰᱮ ᱮᱱᱮᱡ ᱥᱮᱨᱮᱧ ᱦᱚᱸ ᱦᱩᱭᱱᱟ᱾ ᱦᱮᱸ, ᱥᱚᱸᱜᱮ ᱛᱮ ᱩᱱᱤ ᱯᱩᱞᱤᱥ ᱚᱯᱷᱤᱥᱟᱨ ᱛᱩᱢᱫᱟᱜ ᱦᱚᱸ ᱠᱮᱴᱮᱡ ᱮ ᱜᱩᱰᱟᱹᱣ ᱟᱠᱟᱫᱼᱟ, ᱯᱩᱨᱟᱹ ᱫᱷᱩᱢ ᱮ ᱢᱟᱪᱟᱣ ᱠᱮᱫᱟ᱾ ᱱᱚᱜᱼᱚᱭ ᱡᱮ ᱵᱤᱥᱥᱚ ᱟᱹᱫᱤᱵᱟᱹᱥᱤ ᱫᱤᱵᱚᱥ ᱨᱮᱭᱟᱜ ᱯᱨᱳᱜᱨᱟᱢ ᱦᱩᱭ ᱢᱩᱪᱟᱹᱫ ᱵᱟᱲᱟ ᱠᱟᱛᱮ, ᱮᱱᱮᱡ ᱥᱮᱨᱮᱧ ᱢᱩᱪᱟᱹᱫ ᱵᱟᱲᱟ ᱠᱟᱛᱮ ᱢᱤᱫᱴᱮᱱ ᱨᱮᱞᱤ ᱦᱚᱸ ᱩᱰᱩᱠ ᱦᱩᱭ ᱮᱱᱟ᱾ ᱱᱚᱣᱟ ᱯᱩᱨᱟᱹ ᱱᱚᱣᱟ ᱨᱟᱭᱯᱩᱨ ᱯᱚᱧᱪᱟᱭᱮᱛ ᱡᱮ ᱢᱮᱱᱟᱜᱼᱟ, ᱱᱤᱭᱟᱹ ᱯᱩᱴᱷᱤᱭᱟᱹ ᱵᱞᱚᱠ ᱨᱮᱭᱟᱜ ᱱᱤᱭᱟᱹ ᱨᱟᱭᱯᱩᱨ ᱯᱚᱧᱪᱟᱭᱮᱛ, ᱱᱤᱭᱟᱹ ᱨᱟᱭᱯᱩᱨ ᱯᱚᱧᱪᱟᱭᱮᱛ ᱨᱮ ᱯᱩᱨᱟᱹ ᱱᱟᱠᱷᱟ ᱨᱮ ᱱᱚᱣᱟ ᱨᱮᱞᱤ ᱦᱩᱭ ᱮᱱᱟ᱾ ᱨᱮᱞᱤ ᱨᱮ ᱞᱟᱦᱟ ᱞᱟᱦᱟᱛᱮ ᱯᱩᱞᱤᱥ ᱜᱟᱹᱰᱤ ᱛᱟᱦᱮᱸ ᱠᱟᱱᱟ, ᱨᱟᱭᱯᱩᱨ ᱱᱩᱠᱩᱣᱟᱜ ᱱᱚᱣᱟ ᱡᱟᱦᱟᱸ ᱟᱨᱟᱵᱟᱲᱤ ᱯᱩᱞᱤᱥ ᱛᱷᱟᱱᱟ ᱨᱮᱱ ᱜᱟᱹᱰᱤ ᱩᱱᱠᱩᱣᱟᱜ ᱛᱟᱦᱮᱸ ᱠᱟᱱᱟ᱾ ᱚᱱᱟ ᱛᱟᱭᱚᱢ ᱨᱮ ᱢᱟᱭᱤᱠ ᱥᱮᱴᱟᱯ ᱛᱟᱦᱮᱸ ᱠᱟᱱᱟ, ᱴᱳᱴᱳ ᱨᱮ ᱞᱟᱫᱮ ᱛᱟᱦᱮᱸ ᱠᱟᱱᱟ, ᱟᱨ ᱚᱱᱟ ᱛᱟᱭᱱᱚᱢ ᱨᱮ ᱟᱹᱰᱤ ᱜᱟᱱ, ᱟᱹᱰᱤ ᱜᱟᱱ ᱢᱚᱴᱚᱨ ᱥᱟᱭᱠᱮᱞ ᱛᱮ ᱛᱟᱦᱮᱸ ᱠᱟᱱᱟ᱾ ᱢᱚᱴᱚᱨ ᱥᱟᱭᱠᱮᱞ ᱨᱮ ᱟᱫᱚᱢᱟᱜ ᱢᱚᱴᱚᱨ ᱥᱟᱭᱠᱮᱞ ᱨᱮᱫᱚ ᱵᱟᱨ ᱦᱚᱲ, ᱚᱠᱚᱭᱟᱜ ᱫᱚ ᱯᱮ ᱦᱚᱲ ᱠᱟᱛᱮ ᱢᱮᱱᱟᱜ ᱠᱚᱣᱟ, ᱥᱤᱝᱜᱮᱞ ᱦᱚᱸ ᱢᱮᱱᱟᱜ ᱠᱚᱣᱟ᱾ ᱯᱩᱨᱟᱹ ᱨᱟᱭᱯᱩᱨ ᱯᱚᱧᱪᱟᱭᱮᱛ ᱨᱮ ᱱᱚᱣᱟ ᱢᱟᱭᱤᱠ ᱨᱮᱞᱤ ᱦᱩᱭᱮᱱᱟ ᱡᱮ ᱵᱤᱥᱥᱚ ᱟᱹᱫᱤᱵᱟᱹᱥᱤ ᱫᱤᱵᱚᱥ ᱫᱚ ᱢᱟᱱᱟᱣ ᱨᱮᱭᱟᱜ ᱞᱟᱹᱠᱛᱤ ᱠᱟᱱᱟ ᱟᱨ ᱛᱮᱦᱮᱧ 9 ᱟᱜᱚᱥᱴ ᱠᱟᱱᱟ ᱟᱨ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱨᱮᱭᱟᱜ ᱞᱟᱹᱠᱛᱤ ᱢᱮᱱᱟᱜᱼᱟ᱾ ᱟᱯᱮ ᱛᱮᱦᱮᱧ ᱢᱮᱛᱟ ᱯᱮᱭᱟᱹᱧ ᱡᱮ ᱚᱠᱚᱭ ᱠᱚ ᱚᱠᱟ ᱠᱚᱨᱮ ᱟᱯᱮ ᱯᱮ ᱨᱮᱞᱤ ᱠᱮᱫᱟ ᱱᱚᱝᱠᱟ, ᱢᱮᱱᱠᱷᱟᱱ ᱛᱮᱦᱮᱧ ᱦᱩᱰᱤᱧ ᱢᱟᱪᱷᱟ ᱟᱛᱳ ᱨᱮᱱ ᱟᱨ ᱱᱚᱣᱟ ᱟᱛᱳ ᱰᱤᱦᱟᱹᱛ ᱨᱮᱱ ᱦᱚᱲ ᱡᱩᱫᱤ ᱱᱚᱝᱠᱟ ᱠᱚ ᱠᱩᱨᱩᱢᱩᱴᱩ ᱫᱟᱲᱮᱭᱟᱜ ᱠᱟᱱ ᱠᱷᱟᱡ, ᱟᱨᱦᱚᱸ ᱢᱚᱡᱽ ᱠᱷᱚᱱ ᱢᱚᱡᱽ ᱢᱮᱱᱟᱠᱚ ᱵᱟᱡᱟᱨ ᱥᱩᱨ ᱨᱮᱱ ᱦᱚᱲ ᱠᱚᱫᱚ ᱟᱯᱮ ᱪᱮᱫ ᱯᱮ ᱪᱤᱠᱟᱹᱭᱮᱫᱟ? ᱟᱯᱮ ᱵᱟᱡᱟᱨ ᱥᱩᱨ ᱨᱮᱱ ᱦᱚᱲ ᱪᱮᱫ ᱱᱩᱠᱩ ᱞᱮᱠᱟ ᱯᱮ ᱠᱩᱨᱩᱢᱩᱴᱩ ᱟᱠᱟᱫᱼᱟ? ᱟᱯᱮ ᱱᱩᱠᱩ ᱞᱮᱠᱟ ᱯᱮ ᱠᱟᱹᱢᱤ ᱟᱠᱟᱫᱼᱟ ᱪᱮᱫ? ᱟᱯᱮ ᱠᱚᱲᱟᱢ ᱨᱮ ᱛᱩᱱᱩᱢ ᱠᱟᱛᱮ ᱟᱯᱮ ᱢᱚᱱ ᱢᱚᱱ ᱛᱮ ᱜᱩᱱᱟᱹᱱᱚᱜ ᱯᱮ ᱥᱮ, ᱥᱟᱹᱨᱤ ᱜᱮ ᱪᱮᱫ ᱟᱯᱮ ᱯᱮ ᱟᱹᱫᱤᱵᱟᱹᱥᱤ ᱠᱟᱱᱟ? ᱡᱮ ᱵᱤᱥᱥᱚ ᱟᱹᱫᱤᱵᱟᱹᱥᱤ ᱫᱤᱵᱚᱥ ᱞᱮᱠᱟᱱ ᱫᱤᱱ ᱨᱮ ᱟᱯᱮ ᱟᱹᱫᱤᱵᱟᱹᱥᱤ ᱜᱮ ᱵᱟᱯᱮ ᱞᱮᱠᱷᱟ ᱟᱠᱟᱱᱟ? ᱦᱟᱦᱟᱲᱟ ᱨᱮᱭᱟᱜ ᱠᱟᱛᱷᱟ ᱠᱟᱱᱟ᱾ ᱨᱮᱞᱤ ᱧᱮᱞ ᱯᱮ, ᱨᱮᱞᱤ ᱧᱮᱞ ᱠᱟᱛᱮ ᱟᱯᱮ ᱟᱯᱮᱭᱟᱜ ᱠᱚᱢᱮᱱᱴᱥ ᱨᱮ ᱡᱟᱹᱨᱩᱲ ᱯᱮ ᱞᱟᱹᱭᱟ᱾ पर कुछ नाम इतिहास बन जाते हैं। बिरसा फिर जन्मा है, जब जब हक को छीना गया, उलगुलान फिर गूंजा है। ᱟᱫᱚ ᱜᱚᱢᱠᱮ ᱠᱚ, ᱟᱨ ᱪᱮᱫ ᱤᱧ ᱞᱟᱹᱭᱟ, ᱡᱟᱦᱟᱸ ᱯᱮ ᱧᱮᱞ ᱠᱮᱫᱟ, ᱟᱹᱫᱤᱵᱟᱹᱥᱤ ᱠᱟᱱᱟᱢ, ᱮᱱᱠᱷᱟᱱ ᱢᱤᱫ ᱫᱷᱟᱣ ᱥᱮᱭᱟᱨᱟᱜ ᱢᱮ, ᱤᱱᱟᱹᱠᱷᱟᱱ ᱱᱚᱜᱼᱚ ᱱᱚᱝᱠᱟ ᱡᱟᱦᱟᱸ ᱱᱟᱣᱟ ᱱᱟᱣᱟ ᱦᱚᱲ ᱠᱚ ᱠᱩᱨᱩᱢᱩᱴᱩᱭᱮᱫ ᱠᱟᱱᱟ ᱡᱮ ᱱᱚᱣᱟ ᱟᱛᱳ ᱟᱵᱚ ᱢᱟᱱᱟᱣ ᱨᱮᱭᱟᱜ ᱞᱟᱹᱠᱛᱤ ᱢᱮᱱᱟᱜᱼᱟ, ᱛᱟᱠᱤ ᱱᱟᱣᱟ ᱟᱛᱳ ᱨᱮ ᱯᱚᱦᱪᱟᱜ ᱢᱟ᱾ ᱟᱨ ᱟᱢᱟᱜ ᱟᱛᱳ ᱨᱮᱦᱚᱸ ᱯᱚᱦᱪᱟᱣ ᱠᱟᱱ ᱠᱷᱟᱱ ᱟᱯᱮᱭᱟᱜ ᱟᱛᱳ ᱨᱮᱭᱟᱜ ᱜᱨᱩᱯ ᱨᱮ ᱥᱮᱭᱟᱨ ᱯᱮ, ᱛᱟᱠᱤ ᱟᱯᱮ ᱟᱛᱳ ᱨᱮᱱ ᱦᱚᱲ ᱦᱚᱸᱠᱚ ᱵᱟᱰᱟᱭ ᱦᱤᱡᱩᱜ ᱠᱟᱱ 2027 ᱨᱮᱭᱟᱜ 9 ᱟᱜᱚᱥᱴ ᱦᱤᱞᱳᱜ ᱫᱚ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱦᱩᱭᱩᱜᱼᱟ᱾ ᱢᱟ ᱮᱱᱠᱷᱟᱱ ᱥᱮᱭᱟᱨ ᱛᱟᱵᱚᱱ ᱢᱮ ᱟᱨ ᱞᱟᱭᱤᱠ ᱛᱟᱨᱟᱣᱟᱜ ᱢᱮ, ᱠᱚᱢᱮᱱᱴ ᱨᱮ ᱟᱢᱟᱜ ᱢᱚᱱᱮ ᱨᱮᱭᱟᱜ ᱠᱟᱛᱷᱟ ᱥᱚᱫᱚᱨ ᱛᱟᱨᱟᱭ ᱢᱮ ᱠᱚᱢᱮᱱᱴᱥ ᱠᱟᱛᱮ᱾ ᱢᱟ ᱤᱧ ᱜᱮ ᱵᱷᱤᱢ ᱥᱚᱨᱮᱱ, ᱟᱨ ᱱᱚᱝᱠᱟ ᱜᱮ ᱧᱮᱞ ᱛᱮᱜᱮ ᱛᱟᱦᱮᱱ ᱛᱟᱵᱚᱱ ᱯᱮ ᱥᱮᱭᱟᱨ ᱠᱟᱛᱮ᱾